ᱦᱚᱲ ᱫᱚᱠᱚ ᱦᱚᱦᱚᱣᱟᱹᱧᱟ ᱛᱟᱹᱞᱩ ᱟᱨ ᱫᱤᱠᱩ ᱠᱚ ᱢᱤᱛᱟᱹᱧᱟ ᱨᱟᱢ ᱵᱟᱥᱠᱮ᱾ ᱛᱟᱹᱞᱩ ᱫᱚᱠᱚ ᱵᱟᱱᱟᱣ ᱟᱠᱟᱫ ᱛᱤᱧᱟᱹ ᱟᱨ ᱨᱟᱢ ᱵᱟᱥᱠᱮ ᱫᱚ ᱧᱩᱛᱩᱢ ᱠᱟᱱ ᱛᱤᱧᱟᱹ᱾ ᱛᱤ ᱛᱩᱞ ᱯᱮᱥᱮ, ᱚᱠᱚᱭ ᱠᱚ ᱥᱠᱩᱞ ᱯᱮ ᱪᱟᱞᱟᱜ ᱠᱟᱱᱟ? ᱮᱱᱡᱚᱭ ᱯᱮ, ᱴᱷᱤᱠ ᱜᱮᱭᱟ? ᱦᱮᱸ᱾ ᱛᱚ ᱟᱯᱮ ᱟᱹᱰᱤ ᱜᱟᱱ ᱦᱚᱲ ᱦᱚᱸ ᱵᱟᱯᱮ ᱵᱟᱲᱟᱭᱟ ᱜᱟᱹᱧᱡᱤ, ᱢᱟᱱᱮ ᱜᱟᱹᱧᱡᱤᱭᱟᱹ ᱪᱮᱫ ᱠᱚ ᱢᱮᱛᱟᱜᱼᱟ᱾ ᱞᱟᱦᱟ ᱛᱮᱫᱚ ᱚᱱᱟᱨᱮ ᱴᱟᱠᱟ ᱞᱮ ᱫᱚᱦᱚᱭᱮᱫ ᱠᱟᱱ ᱛᱟᱦᱮᱱᱟ, ᱥᱤᱠᱠᱟᱹ ᱴᱟᱠᱟ ᱠᱚ᱾ ᱱᱤᱡᱮᱨ ᱛᱮ ᱵᱮᱱᱟᱣᱟᱜ ᱯᱷᱩᱴᱵᱚᱞ ᱠᱟᱱᱟ ᱱᱤᱭᱟᱹ ᱫᱚ᱾ ᱢᱟᱱᱮ ᱮᱢᱚᱱ ᱡᱟᱭᱜᱟ ᱵᱚᱱ ᱦᱮᱡ ᱟᱠᱟᱱᱟ ᱡᱮ ᱱᱩᱠᱩ ᱜᱤᱫᱽᱨᱟᱹ ᱠᱚ ᱜᱟᱛᱮᱜ ᱠᱟᱱᱟ, ᱢᱤᱫ ᱵᱟᱨ ᱠᱟᱛᱷᱟ ᱵᱚᱱ ᱠᱩᱞᱤ ᱠᱚᱣᱟ ᱱᱟᱦᱟᱜ᱾ ᱱᱟᱛᱮ ᱫᱚ ᱱᱚᱜᱼᱚᱭ ᱢᱚᱦᱟᱱᱚᱱᱫᱟ ᱜᱟᱰᱟ, ᱦᱮᱸ, ᱟᱨ ᱱᱚᱛᱮ ᱫᱚ ᱱᱚᱜᱼᱚᱭ ᱯᱷᱟᱸᱠᱟ ᱜᱮᱭᱟ ᱯᱩᱨᱟᱹ᱾ ᱟᱨ ᱡᱚᱛᱚ ᱠᱷᱚᱡ ᱞᱟᱹᱴᱩ ᱠᱟᱛᱷᱟ ᱠᱟᱱᱟ ᱱᱚᱣᱟ ᱡᱮ ᱱᱚᱰᱮ ᱫᱚ ᱮᱠᱫᱚᱢ ᱛᱮ ᱟᱹᱰᱤ ᱥᱟᱺᱜᱤᱧ ᱨᱮ ᱦᱮᱱᱟᱜ ᱵᱚᱱᱟ ᱰᱟᱦᱟᱨ ᱠᱷᱚᱱ ᱦᱚᱸ, ᱟᱨ ᱜᱟᱰᱟ ᱟᱹᱰᱤ ᱥᱩᱨ ᱫᱚ ᱟᱹᱰᱤ ᱥᱩᱨ ᱨᱮ ᱦᱮᱱᱟᱜ ᱵᱚᱱᱟ᱾ ᱟᱫᱚ ᱟᱵᱚ ᱢᱤᱫᱴᱮᱡ ᱠᱟᱛᱷᱟ ᱠᱚ ᱨᱚᱲ ᱠᱟᱫᱟ, ᱱᱩᱠᱩ ᱜᱤᱫᱽᱨᱟᱹ ᱠᱚ ᱜᱟᱛᱮᱜ ᱠᱟᱱᱟ, ᱧᱮᱞᱮᱫ ᱠᱚᱣᱟ ᱯᱮ᱾ ᱛᱚ ᱱᱤᱭᱟᱹ ᱜᱟᱛᱮᱜ ᱠᱚ ᱪᱮᱫ ᱠᱚ ᱢᱮᱛᱟᱜᱼᱟ, ᱪᱮᱫ ᱞᱮᱠᱟ ᱠᱚ ᱜᱟᱛᱮᱜ ᱠᱟᱱᱟ, ᱠᱩᱞᱤ ᱠᱚᱣᱟ ᱵᱚᱱ ᱦᱟᱸᱜ᱾ ᱢᱟᱢᱟ ᱪᱟᱯᱟᱫ ᱯᱮ, ᱟᱯᱮ ᱫᱚ ᱜᱟᱛᱮᱜ ᱯᱮ, ᱜᱟᱛᱮᱜ ᱯᱮ, ᱜᱟᱛᱮᱜ ᱯᱮ᱾ ᱢᱟ ᱚᱱᱟ ᱪᱟᱯᱟᱫ, ᱪᱟᱯᱟᱫ ᱤᱭᱟᱹ ᱨᱮᱯᱮ᱾ ᱛᱚ ᱜᱚᱡ, ᱪᱮᱫ ᱞᱮᱠᱟ ᱯᱮ ᱜᱚᱡ ᱠᱮᱫᱮᱭᱟ? ᱦᱮᱸ? ᱛᱚ ᱫᱮᱞᱟ, ᱛᱮᱦᱮᱧᱟᱜ ᱤᱭᱟᱹ ᱫᱚ ᱱᱟᱦᱟᱜ ᱱᱟᱥᱮᱭᱟᱜ ᱤᱭᱩᱱᱤᱠ ᱜᱮᱭᱟ, ᱢᱟᱱᱮ ᱡᱩᱫᱟᱹ ᱧᱚᱜ ᱜᱮᱭᱟ᱾ ᱟᱛᱳ ᱴᱚᱞᱟ ᱯᱟᱲᱟ ᱨᱮᱧ ᱦᱮᱡ ᱟᱠᱟᱱᱟ ᱱᱟᱦᱟᱜ, ᱟᱨ ᱤᱧ ᱚᱱᱟ ᱚᱲᱟᱜ ᱨᱮᱧ ᱫᱚᱦᱚ ᱟᱠᱟᱫ, ᱱᱚᱰᱮᱧ ᱫᱚᱦᱚ ᱦᱚᱴᱚ ᱠᱟᱜ ᱠᱟᱱᱟ᱾ ᱛᱚ ᱜᱟᱹᱰᱤ ᱱᱚᱰᱮ ᱦᱟᱸᱜ ᱤᱧ ᱫᱚᱦᱚ ᱦᱚᱴᱚ ᱠᱟᱜ ᱠᱟᱱᱟ, ᱟᱨ ᱱᱤᱭᱟᱹ ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ᱾ ᱟᱫᱚ ᱜᱤᱫᱽᱨᱟᱹ ᱠᱚᱵᱚᱱ ᱠᱩᱞᱤ ᱠᱚᱣᱟ ᱱᱟᱦᱟᱜ ᱛᱤᱱᱟᱹᱜ ᱫᱤᱱ ᱠᱷᱚᱱ ᱵᱟᱹᱱᱩᱜ ᱠᱚᱣᱟ᱾ ᱟᱨ ᱱᱤᱭᱟᱹ ᱢᱮᱥᱤᱱ ᱦᱚᱸ ᱱᱚᱰᱮ ᱠᱚ ᱫᱚᱦᱚ ᱟᱠᱟᱫᱼᱟ᱾ ᱚᱱᱟ ᱧᱩᱨᱦᱟᱹᱜ ᱠᱟᱱ ᱛᱟᱠᱚᱣᱟ, ᱚᱱᱟ ᱧᱮᱞ ᱦᱚᱪᱚ ᱢᱮᱭᱟ᱾ ᱟᱫᱚ ᱱᱚᱜᱼᱚᱭ ᱱᱤᱭᱟᱹ ᱢᱮᱥᱤᱱ ᱦᱚᱸᱠᱚ ᱵᱟᱹᱜᱤ ᱠᱟᱣᱫᱟ᱾ ᱟᱫᱚ ᱵᱟᱹᱵᱩ, ᱚᱠᱟ ᱜᱟᱛᱮ ᱵᱷᱟᱜᱟᱣ ᱱᱟᱯᱮᱭᱟ? ᱵᱚᱞᱤᱧ ᱧᱮᱞ ᱞᱮᱜᱟᱭ ᱛᱟᱯᱮ, ᱪᱮᱫ ᱞᱮᱠᱟᱱ ᱵᱚᱞ ᱠᱟᱱ ᱛᱟᱯᱮᱭᱟ? ᱚᱠᱟᱨᱤᱧ ᱧᱮᱞ ᱫᱟ? ᱦᱮᱸ, ᱢᱟ ᱛᱷᱩᱠᱩ ᱛᱷᱩᱠᱩ ᱦᱟᱛᱟᱲ ᱯᱮ ᱱᱟᱥᱮᱭᱟᱜ᱾ ᱟᱪᱪᱷᱟ, ᱩᱱᱠᱩ ᱜᱤᱫᱽᱨᱟᱹᱣᱟᱜ ᱜᱟᱛᱮ ᱟᱠᱚᱣᱟᱜ ᱥᱚᱠ ᱪᱟᱵᱟ ᱞᱮᱱ ᱜᱮ᱾ ᱪᱟᱞᱟᱜ ᱢᱮ᱾ ᱪᱟᱯᱟᱱ, ᱪᱟᱯᱟᱱ᱾ ᱟᱞᱚᱢ ᱵᱚᱱᱫᱚᱭᱟ, ᱟᱢ ᱫᱚ ᱩᱱᱠᱩ ᱩᱫᱩᱜ ᱠᱚᱢ ᱦᱟᱸᱜ, ᱪᱮᱫ ᱞᱮᱠᱟ ᱠᱚ ᱜᱟᱛᱮᱜ ᱠᱟᱱᱟ᱾ ᱪᱟᱯᱟᱱ, ᱪᱟᱯᱟᱱ, ᱪᱟᱯᱟᱱ᱾ ᱵᱟᱦ᱾ ᱟᱯᱮ ᱠᱚᱯᱮ ᱜᱟᱛᱮ ᱠᱟᱱᱟ ᱥᱮ ᱵᱟᱝ ᱱᱚᱝᱠᱟᱱᱟᱜ? ᱱᱚᱣᱟ ᱢᱤᱫᱴᱮᱱ ᱟᱹᱰᱤ ᱤᱭᱟᱹ ᱠᱟᱛᱷᱟ ᱠᱟᱱᱟ᱾ ᱟᱨ ᱠᱷᱟᱥ ᱠᱟᱛᱮ ᱟᱛᱳ ᱴᱚᱞᱟ ᱠᱚᱨᱮᱱ ᱜᱤᱫᱽᱨᱟᱹ ᱫᱚ ᱟᱞᱮ ᱠᱚᱫᱚ ᱟᱹᱰᱤ ᱟᱸᱴ ᱞᱮ ᱜᱟᱛᱮ ᱠᱟᱱᱟ ᱱᱤᱭᱟᱹ ᱠᱚᱫᱚ᱾ ᱵᱟᱹᱵᱩ, ᱱᱤᱭᱟᱹ ᱫᱚ ᱪᱮᱫ ᱠᱟᱱ ᱛᱟᱯᱮᱭᱟ? ᱦᱮᱸ? ᱯᱤᱴᱴᱩ᱾ ᱱᱤᱭᱟᱹ ᱫᱚ ᱪᱮᱫ ᱜᱟᱛᱮ ᱠᱚ ᱢᱮᱛᱟᱜᱼᱟ? ᱜᱟᱛᱮ᱾ ᱠᱤᱴᱩ ᱜᱟᱛᱮ? ᱦᱤᱡᱩᱜᱚᱜ ᱯᱮ, ᱱᱚᱛᱮ ᱥᱩᱨ ᱧᱚᱜ ᱦᱤᱡᱩᱜᱚᱜ ᱯᱮ᱾ ᱠᱮᱢᱮᱨᱟ ᱨᱮᱯᱮ ᱦᱤᱡᱩᱜᱚᱜᱼᱟ ᱦᱟᱸᱜ ᱡᱚᱛᱚ ᱦᱚᱲ᱾ ᱪᱮᱫ ᱧᱩᱛᱩᱢ ᱟᱢᱟᱜ? ᱤᱧᱟᱹᱜ ᱛᱟᱞᱩ᱾ ᱛᱟᱞᱩ ᱛᱟᱢ ᱧᱩᱛᱩᱢ? ᱱᱤᱭᱟᱹ ᱫᱚ ᱪᱮᱫ ᱠᱚ ᱢᱮᱛᱟᱜᱼᱟ? ᱯᱤᱴᱴᱩ᱾ ᱟᱨ ᱚᱠᱚᱨ ᱵᱚᱞ ᱫᱚ ᱚᱠᱚᱨ ᱛᱟᱯᱮ? ᱵᱚᱞ ᱦᱟᱱᱮ ᱴᱷᱮᱱ᱾ ᱣᱟᱣ᱾ ᱱᱤᱭᱟᱹ ᱵᱚᱞ, ᱵᱚᱭᱦᱟ, ᱵᱚᱞ ᱱᱚᱜᱼᱚᱭ ᱯᱮ ᱧᱮᱞᱮᱫ ᱠᱟᱱ ᱜᱮᱭᱟ, ᱮᱠᱫᱚᱢ ᱛᱮ ᱥᱩᱨ ᱧᱚᱜ ᱠᱟᱛᱮ ᱤᱧ ᱩᱫᱩᱜ ᱟᱯᱮ ᱠᱟᱱᱟ ᱱᱟᱦᱟᱜ᱾ ᱮᱠᱫᱚᱢ ᱛᱮ ᱱᱚᱜᱼᱚᱭ ᱯᱞᱟᱥᱴᱤᱠ ᱛᱮ ᱵᱮᱱᱟᱣᱟᱜ ᱠᱟᱱᱟ, ᱟᱨ ᱟᱹᱰᱤ ᱫᱤᱱ ᱤᱧ ᱦᱚᱧ ᱜᱟᱛᱮ ᱵᱟᱲᱟ ᱟᱠᱟᱱ ᱜᱮᱭᱟ ᱞᱟᱹᱴᱩ ᱵᱚᱞ, ᱟᱨ ᱥᱩᱛᱟᱹᱢ ᱛᱮ ᱛᱚᱞᱟᱜ, ᱵᱟᱵᱮᱨ ᱛᱮ ᱛᱚᱞᱟᱜ ᱠᱟᱱᱟ᱾ ᱱᱤᱭᱟᱹ ᱵᱷᱤᱛᱨᱤ ᱨᱮ ᱟᱨ ᱪᱮᱫ ᱠᱚᱯᱮ ᱵᱷᱚᱨᱟᱣ ᱠᱟᱫᱟ? ᱯᱞᱟᱥᱴᱤᱠ ᱜᱮ᱾ ᱮᱠᱷᱮᱱ ᱯᱞᱟᱥᱴᱤᱠ? ᱦᱮᱸ᱾ ᱵᱟᱦ, ᱪᱮᱫ ᱛᱟᱢ ᱧᱩᱛᱩᱢ ᱭᱟ? ᱪᱮᱫ? ᱤᱧᱟᱹᱜ ᱢᱟᱹᱡᱽᱞᱟᱹ᱾ ᱢᱟᱹᱡᱽᱞᱟᱹ᱾ ᱟᱨ ᱜᱚᱱᱮᱥ ᱢᱟᱨᱰᱤᱢ ᱞᱟᱹᱭ ᱠᱮᱫ ᱫᱚ? ᱚᱱᱟ ᱵᱷᱤᱛᱨᱤ ᱧᱩᱛᱩᱢ᱾ ᱦᱮᱸᱫᱟ ᱭᱟ, ᱵᱷᱤᱛᱨᱤ ᱧᱩᱛᱩᱢ᱾ ᱟᱨ ᱵᱟᱨᱭᱟ, ᱛᱤᱱᱟᱹᱜ ᱵᱷᱤᱛᱨᱤ ᱧᱩᱛᱩᱢ ᱫᱚ? ᱢᱤᱫᱴᱮᱱ, ᱵᱟᱨᱭᱟ ᱜᱮ᱾ ᱵᱟᱨᱭᱟ ᱜᱮ ᱛᱟᱢᱟ? ᱢᱤᱫᱴᱮᱱ᱾ ᱢᱟᱱᱮ ᱵᱷᱤᱛᱨᱤ ᱨᱮᱜᱮ ᱢᱮᱱᱟᱜᱼᱟ? ᱵᱷᱤᱛᱨᱤ ᱨᱮᱜᱮ ᱢᱮᱱᱟᱜᱼᱟ ᱧᱩᱛᱩᱢ? ᱵᱟᱝ᱾ ᱛᱟᱦᱞᱮ? ᱦᱟᱯᱳᱭ, ᱦᱟᱯᱳᱭ, ᱟᱪᱪᱷᱟ, ᱠᱩᱞᱤ ᱞᱮᱯᱮ ᱜᱤᱧ᱾ ᱦᱮᱸ᱾ ᱟᱫᱚ ᱚᱠᱚᱭ ᱵᱮᱱᱟᱣ ᱠᱟᱜ ᱯᱮᱭᱟ ᱱᱤᱭᱟᱹ? ᱟᱞᱮ ᱛᱮ᱾ ᱟᱡ ᱢᱟᱢᱟᱭ ᱡᱩᱛ ᱠᱟᱜ᱾ ᱚᱠᱚᱭ ᱨᱮᱱ ᱟᱡ ᱢᱟᱢᱟ? ᱩᱱᱤ᱾ ᱦᱮᱸ? ᱚᱱᱮ ᱚᱸᱰᱮ, ᱚᱱᱮ ᱴᱤᱱ ᱵᱟᱞᱟ ᱚᱲᱟᱜ ᱛᱟᱞᱮ᱾ ᱚ, ᱦᱟᱱᱮ ᱱᱟ ᱴᱤᱱ ᱵᱟᱞᱟ ᱚᱲᱟᱜ ᱛᱟᱯᱮ? ᱦᱮᱸ᱾ ᱩᱱᱤᱭᱟᱜ ᱢᱟᱢᱟ? ᱩᱱᱤ ᱡᱩᱛ ᱠᱟᱫᱟ? ᱦᱮᱸ᱾ ᱟᱪᱪᱷᱟ, ᱟᱪᱪᱷᱟ᱾ ᱟᱫᱚ ᱟᱯᱮ ᱫᱚ ᱱᱚᱰᱮ ᱫᱚ ᱥᱠᱩᱞ ᱫᱚ ᱪᱟᱞᱟᱣ ᱵᱟᱲᱟᱜ ᱠᱟᱱ ᱜᱮᱭᱟ ᱯᱮ ᱥᱠᱩᱞ ᱠᱚ? ᱯᱟᱴᱠᱩᱭ᱾ ᱯᱟᱴᱠᱩᱲᱤ? ᱯᱟᱴᱠᱩᱭ? ᱱᱚᱰᱮ᱾ ᱛᱤᱱᱟᱹᱜ ᱨᱮᱢ ᱯᱟᱲᱦᱟᱜ ᱠᱟᱱᱟ ᱵᱟᱹᱵᱩ ᱟᱢ? 8 ᱠᱞᱟᱥ᱾ ᱞᱟᱹᱭ ᱫᱟᱲᱮᱭᱟᱜᱼᱟ? ᱠᱟᱹᱞᱤ ᱥᱚᱨᱚᱠ ᱢᱮᱛᱟ ᱠᱚ ᱪᱟᱞᱟᱜ᱾ ᱦᱚ, ᱪᱟᱞᱟᱜ᱾ ᱦᱮᱸ᱾ ᱟᱨ ᱤᱭᱟᱹ ᱥᱠᱩᱞ ᱨᱮᱢ ᱪᱟᱞᱟᱜ ᱠᱟᱱᱟ, ᱠᱤᱪᱨᱤᱡ ᱠᱚ ᱮᱢᱟ ᱯᱮ ᱠᱟᱱᱟ ᱥᱮ ᱯᱮᱱ ᱠᱚ ᱟᱝᱨᱚᱵ ᱠᱚ? ᱱᱚᱛᱮ ᱢᱮ, ᱱᱚᱛᱮ ᱢᱮ᱾ ᱱᱮᱛᱟᱨ ᱵᱟᱠᱚ ᱮᱢᱟ ᱠᱚ᱾ ᱟᱫᱚ ᱚᱲᱮᱡ ᱜᱮᱛᱟᱢ ᱡᱮ ᱯᱮᱱ᱾ ᱟᱞᱚᱢ ᱞᱟᱡᱟᱜᱼᱟ, ᱞᱟᱡᱟᱣ ᱫᱚ, ᱦᱮᱸ? ᱢᱚᱡᱟ ᱠᱮᱫ ᱢᱮᱭᱟ ᱞᱮ, ᱦᱮᱸ? ᱦᱤᱡᱩᱜ ᱢᱮ᱾ ᱟᱞᱚ ᱯᱮ ᱞᱟᱸᱫᱟᱣᱟᱭᱟ, ᱞᱟᱸᱫᱟ ᱫᱚ᱾ ᱦᱮᱸ᱾ ᱟᱫᱚ ᱛᱟᱦᱞᱮ ᱱᱤᱭᱟᱹ ᱫᱚ ᱯᱤᱴᱴᱩ ᱜᱟᱛᱮᱜ ᱠᱟᱱ ᱛᱟᱯᱮᱭᱟ ᱵᱟᱝ? ᱟᱨ ᱚᱠᱚᱭ ᱠᱚᱣᱟᱜ ᱧᱩᱛᱩᱢ ᱪᱮᱫ ᱠᱟᱱ ᱛᱟᱯᱮᱭᱟ, ᱢᱟᱥᱮ ᱞᱟᱹᱭ ᱯᱮ? ᱤᱧᱟᱹᱜ ᱧᱩᱛᱩᱢ ᱵᱟᱹᱧ ᱵᱟᱰᱟᱭᱟ᱾ ᱥᱩᱨ ᱧᱚᱜ ᱢᱮ, ᱥᱩᱨ ᱧᱚᱜ ᱢᱮ᱾ ᱤᱧᱟᱹᱜ ᱧᱩᱛᱩᱢ ᱠᱟᱴᱚᱱ᱾ ᱟᱢᱟᱜ ᱧᱩᱛᱩᱢ ᱠᱟᱴᱚᱱ? ᱱᱚᱛᱮ ᱢᱮ, ᱱᱚᱛᱮ ᱢᱮ᱾ ᱱᱚᱛᱮ ᱢᱮ, ᱦᱤᱡᱩᱜ ᱢᱮ, ᱦᱤᱡᱩᱜ ᱢᱮ᱾ ᱥᱩᱨ ᱧᱚᱜᱚᱜ ᱢᱮ᱾ ᱱᱩᱭᱟᱜ ᱧᱩᱛᱩᱢ ᱠᱟᱛᱷᱟᱡ ᱠᱟᱴᱚᱱ᱾ ᱟᱨ ᱚᱠᱚᱭᱟᱜ ᱧᱩᱛᱩᱢ ᱪᱮᱫ ᱛᱟᱯᱮ? ᱢᱟᱥᱮ ᱞᱟᱹᱭ ᱢᱮ᱾ ᱪᱮᱫ? ᱟᱢᱟᱜ ᱧᱩᱛᱩᱢ ᱪᱮᱫ ᱠᱟᱱᱟ? ᱦᱤᱡᱩᱜ ᱢᱮ, ᱦᱤᱡᱩᱜ ᱢᱮ᱾ ᱥᱩᱠᱨᱤ ᱠᱟᱱ ᱛᱟᱭᱟ, ᱥᱩᱠᱨᱤ᱾ ᱦᱮᱸᱫᱟᱭᱟ, ᱚᱱᱠᱟ ᱫᱚ ᱚᱠᱚᱭ ᱠᱚ ᱧᱩᱛᱩᱢᱮᱫ ᱠᱚᱣᱟ ᱥᱩᱠᱨᱤ ᱫᱚ? ᱥᱩᱠᱨᱤ ᱫᱚ, ᱥᱩᱠᱨᱤ ᱫᱚ ᱚᱱᱠᱟ ᱠᱚ ᱧᱩᱛᱩᱢ ᱠᱚᱣᱟ, ᱵᱟᱠᱚ ᱧᱩᱛᱩᱢ ᱠᱚᱣᱟ ᱚᱱᱠᱟ ᱫᱚ, ᱦᱮᱸ? ᱟᱨ ᱱᱤᱭᱟᱹ ᱚᱲᱟᱜ ᱨᱮᱱ ᱦᱚᱲ ᱫᱚ ᱚᱠᱟ ᱛᱮᱠᱚ ᱪᱟᱞᱟᱣ ᱪᱟᱵᱟᱣ ᱠᱟᱱᱟ ᱭᱟ? ᱠᱤᱥᱟᱱᱜᱚᱸᱡᱽ ᱢᱟᱞᱫᱩᱣᱟᱨ᱾ ᱪᱮᱫ, ᱫᱟᱹᱲ ᱠᱮᱫᱟ ᱠᱚ ᱱᱚᱰᱮ ᱠᱷᱚᱡ? ᱵᱟᱝ, ᱦᱤᱡᱩᱜ ᱠᱟᱱ ᱜᱮᱭᱟ ᱠᱚ, ᱚᱱᱮ ᱛᱚ ᱦᱩᱲᱩ ᱠᱷᱮᱛᱤ ᱞᱟᱹᱜᱤᱫ ᱦᱮᱱᱟᱜ ᱠᱚᱣᱟ᱾ ᱟᱪᱪᱷᱟ, ᱠᱷᱮᱛᱤ ᱞᱟᱹᱜᱤᱫ ᱦᱮᱱᱟᱜ ᱠᱚᱣᱟ᱾ ᱱᱤᱭᱟᱹ ᱫᱚ ᱢᱮᱥᱤᱱ ᱫᱚ ᱩᱱᱠᱩᱣᱟᱜ ᱠᱟᱱ ᱜᱮᱭᱟ, ᱦᱮᱸ? ᱦᱮᱸ᱾ ᱱᱤᱭᱟᱹ ᱢᱟ ᱯᱩᱨᱟᱹ ᱵᱟᱹᱲᱤᱡ ᱪᱟᱵᱟᱣ ᱠᱟᱱᱟ, ᱦᱮᱸ? ᱵᱟᱹᱲᱤᱡ ᱫᱚ᱾ ᱟᱫᱚ ᱡᱟᱭᱦᱳᱠ, ᱡᱚᱛᱚ ᱠᱷᱚᱡ ᱞᱟᱹᱴᱩ ᱠᱟᱛᱷᱟ, ᱱᱚᱝᱠᱟᱱᱟᱜ ᱯᱷᱩᱴᱵᱚᱞ ᱚᱠᱚᱭ ᱯᱮ ᱵᱮᱱᱟᱣ ᱠᱟᱫᱟ? ᱱᱤᱡᱮᱨ ᱛᱮ ᱵᱮᱱᱟᱣᱟᱜ ᱯᱷᱩᱴᱵᱚᱞ ᱠᱟᱱᱟ ᱱᱤᱭᱟᱹ ᱫᱚ, ᱱᱤᱡᱮᱨ ᱛᱮ ᱮᱠᱫᱚᱢ, ᱢᱟᱱᱮ ᱯᱞᱟᱥᱴᱤᱠ ᱛᱮ ᱟᱨ ᱵᱟᱵᱮᱨ ᱛᱮ ᱥᱩᱛᱟᱹᱢ ᱛᱮ ᱛᱚᱞ ᱠᱟᱛᱮ᱾ ᱟᱞᱮ ᱞᱟᱦᱟ ᱛᱷᱟᱹᱭᱟᱹ, ᱟᱞᱮ ᱵᱟᱰᱟᱭᱟ ᱯᱮ, ᱟᱞᱮ ᱞᱟᱦᱟᱛᱮ ᱛᱷᱟᱹᱭᱟᱹ ᱵᱟᱲᱟᱭ ᱞᱟᱹᱜᱤᱫ ᱱᱚᱝᱠᱟᱱᱟᱜ ᱵᱚᱞ ᱞᱮ ᱵᱮᱱᱟᱣᱮᱫ ᱛᱟᱦᱮᱱᱟ᱾ ᱪᱮᱫ ᱞᱟᱹᱜᱤᱫ? ᱯᱷᱩᱴᱵᱚᱞ ᱞᱮ ᱵᱮᱱᱟᱣᱮᱫ ᱠᱟᱱ ᱛᱟᱦᱮᱱᱟ᱾ ᱱᱤᱭᱟᱹ ᱢᱟ ᱟᱯᱮ ᱢᱟ ᱚᱱᱟ ᱠᱨᱤᱠᱮᱴ ᱵᱚᱞ ᱞᱮᱠᱟ ᱠᱟᱹᱴᱤᱡ ᱵᱚᱞ ᱠᱟᱱᱟ ᱛᱚ, ᱟᱞᱮ ᱫᱚ ᱩᱱ ᱥᱚᱢᱚᱭ ᱛᱷᱟᱹᱭᱟᱹ ᱵᱟᱲᱟᱭ ᱞᱟᱹᱜᱤᱫ ᱞᱮ ᱵᱮᱱᱟᱣᱮᱫ ᱠᱟᱱ ᱛᱟᱦᱮᱱᱟ, ᱱᱩᱱᱟᱹᱜ ᱞᱟᱹᱴᱩ ᱞᱟᱹᱴᱩ᱾ ᱟᱫᱚ ᱵᱷᱤᱛᱨᱤ ᱨᱮ ᱪᱮᱫ ᱞᱮ ᱪᱤᱠᱟᱹᱭᱟ, ᱵᱩᱥᱩᱵ ᱞᱮ ᱵᱷᱚᱨᱟᱣᱮᱫ ᱠᱟᱱ ᱛᱟᱦᱮᱱᱟ, ᱰᱷᱮᱨ ᱧᱚᱜ ᱠᱷᱟᱡ ᱯᱞᱟᱥᱴᱤᱠ ᱵᱚᱨᱟ ᱦᱟᱱᱟ ᱱᱟ ᱵᱚᱨᱟ ᱦᱮᱱᱟᱜ, ᱩᱱᱤ ᱫᱩᱲᱩᱵ ᱟᱠᱟᱱ, ᱚᱱᱟ ᱵᱚᱨᱟ ᱦᱮᱱᱟᱜ, ᱚᱱᱠᱟᱱᱟᱜ ᱯᱞᱟᱥᱴᱤᱠ ᱵᱚᱨᱟ ᱵᱷᱤᱛᱨᱤ ᱨᱮᱞᱮ ᱵᱷᱚᱨᱟᱣᱮᱫ ᱠᱟᱱ ᱛᱟᱦᱮᱱᱟ, ᱟᱨ ᱱᱚᱝᱠᱟ ᱪᱮᱛᱟᱱ ᱛᱮᱫᱚ ᱯᱞᱟᱥᱴᱤᱠ ᱛᱮ ᱟᱨ ᱵᱟᱝᱠᱷᱟᱡ ᱜᱮᱸᱫᱽᱨᱮᱡ ᱛᱮᱞᱮ ᱛᱚᱞᱮᱫ ᱠᱟᱱ ᱛᱟᱦᱮᱱᱟ, ᱟᱨ ᱯᱩᱨᱟᱹ ᱱᱚᱝᱠᱟ ᱞᱮ ᱛᱚᱞᱮᱫ ᱠᱟᱱ ᱛᱟᱦᱮᱱᱟ, ᱟᱨ ᱞᱮ ᱤᱭᱟᱹᱭᱮᱫ ᱠᱟᱱ ᱛᱟᱦᱮᱱᱟ᱾ ᱵᱟᱲᱟᱭ ᱜᱮᱭᱟ ᱯᱮ? ᱟᱨ ᱢᱤᱫᱴᱮᱡ ᱪᱮᱫ ᱞᱮᱠᱟ ᱞᱮ ᱵᱮᱱᱟᱣᱮᱫ ᱠᱟᱱ ᱛᱟᱦᱮᱱᱟ, ᱵᱟᱲᱟᱭᱟ ᱯᱮ? ᱜᱟᱹᱧᱡᱤᱭᱟᱹ ᱯᱮ ᱧᱮᱞ ᱠᱟᱜ ᱜᱮᱭᱟ? ᱜᱟᱹᱧᱡᱤᱭᱟᱹ ᱞᱟᱦᱟᱛᱮ ᱱᱚᱝᱠᱟ ᱴᱟᱠᱟ, ᱱᱩᱠᱩ ᱜᱤᱫᱽᱨᱟᱹ ᱠᱚᱫᱚ ᱵᱟᱠᱚ ᱵᱟᱲᱟᱭᱟ, ᱟᱨ ᱦᱚᱭᱛᱳ ᱟᱯᱮ ᱟᱹᱰᱤ ᱜᱟᱱ ᱦᱚᱲ ᱦᱚᱸ ᱵᱟᱯᱮ ᱵᱟᱲᱟᱭᱟ ᱢᱟᱱᱮ ᱜᱟᱹᱧᱡᱤᱭᱟᱹ ᱪᱮᱫ ᱠᱚ ᱢᱮᱛᱟᱜᱼᱟ᱾ ᱞᱟᱦᱟ ᱛᱮᱫᱚ ᱚᱱᱟᱨᱮ ᱴᱟᱠᱟ ᱞᱮ ᱫᱚᱦᱚᱭᱮᱫ ᱠᱟᱱ ᱛᱟᱦᱮᱱᱟ, ᱥᱤᱠᱠᱟᱹ ᱴᱟᱠᱟ ᱠᱚ ᱚᱱᱟ ᱨᱮᱞᱮ ᱫᱚᱦᱚᱭᱮᱫ ᱠᱟᱱ ᱛᱟᱦᱮᱱᱟ, ᱜᱟᱛᱷᱟᱣ ᱠᱟᱛᱮ ᱱᱚᱰᱮ ᱰᱟᱸᱰᱟ ᱨᱮ ᱛᱚᱞ ᱠᱟᱛᱮ ᱱᱚᱰᱮ ᱠᱚ ᱫᱚᱦᱚ ᱠᱟᱜ ᱠᱟᱱ ᱛᱟᱦᱮᱱᱟ᱾ ᱦᱮᱸ, ᱡᱟᱦᱟᱸ ᱫᱚ ᱛᱷᱚᱞᱮ ᱱᱤᱛᱚᱜ ᱠᱚ ᱢᱮᱛᱟᱜ ᱠᱟᱱᱟ, ᱢᱮᱱᱠᱷᱟᱱ ᱚᱱᱟ ᱫᱚ ᱜᱟᱹᱧᱡᱤᱭᱟᱹ ᱞᱮ ᱢᱮᱛᱟᱜ ᱠᱟᱱ ᱛᱟᱦᱮᱱᱟ᱾ ᱡᱷᱟᱹᱞᱤ ᱪᱮᱫ ᱞᱮᱠᱟ, ᱪᱟᱯᱟᱫ ᱡᱷᱟᱹᱞᱤ ᱪᱮᱫ ᱞᱮᱠᱟ ᱠᱚ ᱛᱤᱧᱟ, ᱴᱷᱤᱠ ᱚᱱᱟ ᱞᱮᱠᱟ ᱜᱮ ᱚᱱᱟ ᱫᱚ ᱛᱤᱧ ᱠᱟᱛᱮ ᱢᱚᱡᱽ ᱜᱮ ᱥᱤᱧᱚᱜ ᱠᱟᱱ ᱛᱟᱦᱮᱱᱟ, ᱚᱨ ᱞᱮᱠᱷᱟᱡ ᱥᱤᱠᱩᱵᱚᱜᱼᱟ᱾ ᱟᱨ ᱯᱷᱟᱸᱠ ᱠᱟᱛᱮ ᱚᱱᱟᱨᱮ ᱟᱢ ᱥᱤᱠᱠᱟᱹ ᱴᱟᱠᱟ ᱯᱚᱭᱥᱟ ᱠᱚᱢ ᱫᱚᱦᱚ ᱫᱟᱲᱮᱭᱟᱜ ᱠᱟᱱᱟ, ᱚᱱᱠᱟ ᱞᱮ ᱵᱮᱱᱟᱣᱮᱫ ᱠᱟᱱ ᱛᱟᱦᱮᱱᱟ᱾ ᱛᱚ ᱚᱱᱠᱟ ᱜᱮ ᱜᱟᱹᱧᱡᱤᱭᱟᱹ ᱞᱮᱠᱟ ᱱᱚᱣᱟ ᱞᱮ ᱵᱮᱱᱟᱣᱮᱫ ᱠᱟᱱ ᱛᱟᱦᱮᱱᱟ ᱡᱷᱟᱹᱞᱤ, ᱟᱨ ᱚᱱᱟ ᱨᱮᱞᱮ ᱵᱷᱚᱨᱟᱣ ᱯᱮᱨᱮᱡ ᱮᱫ ᱠᱟᱱ ᱛᱟᱦᱮᱱᱟ, ᱟᱨ ᱞᱮ ᱛᱚᱞᱮᱫ ᱠᱟᱱ ᱛᱟᱦᱮᱱᱟ᱾ ᱛᱚ ᱚᱱᱟ ᱛᱮᱦᱚᱸ ᱟᱹᱰᱤ ᱵᱮᱥᱴ, ᱟᱹᱰᱤ ᱱᱟᱯᱟᱭ, ᱟᱹᱰᱤ ᱢᱚᱡᱽ ᱛᱟᱦᱮᱱ ᱠᱟᱱ ᱛᱟᱦᱮᱱᱟ, ᱟᱹᱰᱤ ᱢᱚᱡᱽ ᱧᱮᱞᱚᱜ ᱠᱟᱱ ᱛᱟᱦᱮᱱᱟ᱾ ᱴᱷᱤᱠ ᱜᱮᱭᱟ, ᱟᱫᱚ ᱟᱹᱰᱤ ᱡᱮᱞᱮᱧ ᱮᱱᱟ᱾ ᱢᱟ ᱮᱱᱠᱷᱟᱱ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ, ᱟᱨ ᱱᱩᱠᱩ ᱵᱟᱹᱵᱩ ᱛᱟᱠᱚ ᱠᱚ ᱜᱟᱛᱮᱜ ᱠᱟᱱᱟ, ᱤᱱᱡᱚᱭ ᱯᱮ᱾ ᱧᱮᱞ ᱴᱷᱤᱠᱚᱜ ᱠᱟᱱᱟ? ᱵᱟᱹᱵᱩ, ᱱᱤᱭᱟᱹ ᱟᱯᱮ ᱥᱩᱨ ᱨᱮ ᱫᱚᱠᱟᱱ ᱢᱮᱱᱟᱜᱼᱟ? ᱫᱚᱠᱟᱱ? ᱵᱟᱹᱱᱩᱜᱼᱟ, ᱟᱹᱰᱤ ᱡᱷᱟᱹᱞ ᱨᱮ ᱦᱮᱱᱟᱜᱼᱟ, ᱚᱱᱟ ᱯᱟᱸᱪᱠᱩᱲᱤ ᱥᱮᱫ᱾ ᱯᱟᱸᱪᱠᱩᱲᱤ ᱥᱮᱫ ᱫᱚ ᱱᱚᱛᱮ ᱨᱮ ᱵᱟᱠᱚ ᱫᱚᱠᱟᱱᱟ᱾ ᱱᱤᱭᱟᱹ ᱟᱛᱳ ᱫᱚ ᱪᱮᱫ ᱧᱩᱛᱩᱢ ᱠᱚ ᱢᱮᱛᱟᱜ ᱛᱟᱯᱮᱭᱟ? ᱡᱟᱹᱱᱩᱢ ᱵᱤᱨ᱾ ᱡᱟᱹᱱᱩᱢ ᱵᱤᱨ? ᱡᱟᱹᱱᱩᱢ ᱵᱤᱨ ᱱᱟᱣᱟ᱾ ᱟᱪᱪᱷᱟ, ᱡᱟᱹᱱᱩᱢ ᱵᱤᱨ ᱱᱟᱣᱟ ᱴᱚᱞᱟ᱾ ᱤᱧ ᱟᱹᱰᱤ ᱫᱤᱱ ᱠᱷᱚᱱ ᱦᱤᱡᱩᱜ ᱨᱮᱭᱟᱜ ᱥᱚᱠ ᱛᱟᱦᱮᱸ ᱠᱟᱱ ᱛᱤᱧᱟᱹ᱾ ᱟᱫᱚ ᱟᱯᱮ ᱡᱩᱫᱤ ᱯᱚᱭᱥᱟᱧ ᱮᱢᱟ ᱯᱮ ᱠᱷᱟᱡ, ᱚᱠᱟ ᱨᱮᱯᱮ ᱡᱚᱢᱟ? ᱟᱫᱚ ᱫᱚᱠᱟᱱ ᱵᱟᱹᱱᱩᱜ ᱠᱷᱟᱡ? ᱫᱚᱠᱟᱱ? ᱦᱮᱸ? ᱟᱞᱮ ᱯᱟᱸᱪᱠᱩᱲᱤ ᱞᱮ ᱪᱟᱞᱟᱜ ᱠᱟᱱᱟ ᱥᱠᱩᱞ ᱫᱤᱱᱟᱹᱢ᱾ ᱟᱫᱚ ᱡᱚᱛᱚ ᱜᱤᱫᱽᱨᱟᱹ ᱢᱟ ᱵᱟᱯᱮ ᱪᱟᱞᱟᱜ ᱠᱟᱱ᱾ ᱡᱚᱛᱚ ᱜᱤᱫᱽᱨᱟᱹ ᱞᱮ ᱪᱟᱞᱟᱜ ᱠᱟᱱᱟ᱾ ᱚᱠᱚᱭ ᱠᱚᱯᱮ ᱪᱟᱞᱟᱜ ᱠᱟᱱᱟ ᱥᱠᱩᱞ? ᱢᱟᱥᱮ ᱞᱟᱹᱭ, ᱛᱩᱞ ᱯᱮ ᱛᱤ᱾ ᱛᱤ ᱛᱩᱞ ᱯᱮ ᱥᱮ, ᱚᱠᱚᱭ ᱠᱚ ᱥᱠᱩᱞ ᱯᱮ ᱪᱟᱞᱟᱜ ᱠᱟᱱᱟ? ᱡᱚᱛᱚ ᱦᱚᱲ ᱠᱚ ᱪᱟᱞᱟᱜ ᱠᱟᱱᱟ᱾ ᱦᱮᱸ? ᱱᱩᱠᱤᱱ ᱦᱚᱸᱠᱤᱱ ᱪᱟᱞᱟᱜ᱾ ᱟᱵᱮᱱ ᱦᱚᱸ ᱪᱟᱞᱟᱜ ᱵᱮᱱ ᱱᱤᱭᱟᱹ ᱵᱟᱨ ᱠᱷᱚᱱ, ᱦᱮᱸ? ᱟᱹᱠᱤᱱ ᱵᱟᱨ ᱦᱚᱲ ᱵᱟᱹᱠᱤᱱ ᱪᱟᱞᱟᱜ ᱠᱟᱱᱟ᱾ ᱟᱫᱚ ᱟᱵᱮᱱ ᱦᱚᱸ ᱪᱟᱞᱟᱜ ᱵᱮᱱ ᱱᱤᱭᱟᱹ ᱵᱟᱨ ᱥᱠᱩᱞ, ᱦᱮᱸ? ᱥᱠᱩᱞ ᱵᱮᱱ ᱪᱟᱞᱟᱣ ᱞᱮᱱᱠᱷᱟᱱ ᱠᱤᱪᱨᱤᱡ ᱠᱚ ᱮᱢᱚᱜ ᱠᱟᱱᱟ, ᱠᱷᱤᱪᱲᱤ ᱠᱚ ᱮᱢᱚᱜ ᱠᱟᱱᱟ, ᱟᱨ ᱪᱮᱫ ᱠᱚ ᱮᱢᱚᱜ ᱠᱟᱱᱟ? ᱠᱤᱪᱨᱤᱡ ᱵᱟᱠᱚ ᱮᱢᱟ ᱞᱮ᱾ ᱠᱤᱪᱨᱤᱡ ᱵᱟᱠᱚ ᱮᱢᱟ ᱯᱮ ᱠᱟᱱᱟ? ᱮᱢᱟ ᱞᱮ ᱠᱟᱱᱟ ᱠᱚ, ᱟᱨ ᱱᱤᱭᱟᱹ ᱫᱚᱢ ᱠᱚ ᱮᱢᱟ ᱞᱮ᱾ ᱚ, ᱱᱤᱭᱟᱹ ᱫᱚᱢ ᱠᱚ ᱮᱢᱟ ᱯᱮᱭᱟ, ᱠᱤᱪᱨᱤᱡ ᱵᱚᱞᱮ ᱠᱚ ᱮᱢᱟ ᱯᱮᱭᱟ, ᱯᱮᱱ ᱠᱚ ᱮᱢᱟ ᱯᱮᱭᱟ᱾ ᱟᱨ ᱪᱮᱫ ᱠᱚ ᱮᱢᱟ ᱯᱮ ᱠᱟᱱᱟ? ᱡᱚᱢᱟᱜ? ᱡᱚᱢᱟᱜ? ᱡᱚᱢᱟᱜ, ᱥᱟᱫᱟ ᱫᱟᱠᱟ ᱠᱚ ᱡᱚᱢ ᱦᱚᱪᱚᱜ ᱠᱟᱱᱟ, ᱚᱠᱟ ᱥᱟᱱᱤᱪᱟᱨ ᱦᱤᱞᱳᱜ ᱫᱚ ᱥᱚᱲᱮ ᱫᱟᱠᱟ᱾ ᱥᱚᱲᱮ ᱫᱟᱠᱟ? ᱠᱷᱤᱪᱲᱤ᱾ ᱟᱨ ᱵᱤᱞᱤ ᱠᱚ ᱵᱟᱝ? ᱯᱳᱞᱴᱤ ᱡᱤᱞ ᱠᱚ? ᱵᱤᱞᱤ ᱥᱚᱠᱚᱞ ᱦᱤᱞᱳᱜ ᱠᱚ ᱮᱢᱚᱜ ᱠᱟᱱᱟ᱾ ᱛᱤᱱᱟᱹᱜ ᱠᱟᱛᱮ ᱵᱤᱞᱤ ᱠᱚ ᱮᱢᱚᱜ ᱠᱟᱱᱟ? ᱢᱤᱫᱴᱮᱱ ᱠᱟᱛᱮ᱾ ᱢᱤᱫᱴᱮᱱ ᱠᱟᱛᱮ? ᱟᱫᱚ ᱱᱤᱛᱚᱜ 50 ᱴᱟᱠᱟᱧ ᱮᱢᱟ ᱯᱮ ᱠᱷᱟᱡ ᱚᱠᱟ ᱨᱮᱯᱮ ᱡᱚᱢᱟ ᱟᱫᱚ? ᱟᱫᱚ? ᱢᱤᱫ ᱦᱚᱲ ᱪᱟᱞᱟᱜ ᱟᱞᱮ᱾ ᱵᱟᱯᱮ ᱡᱷᱟᱜᱽᱲᱟᱜᱼᱟ ᱛᱚ? ᱵᱟᱝ᱾ ᱟᱫᱚ ᱢᱟ ᱞᱟᱹᱭ ᱯᱮ, ᱟᱯᱮ ᱜᱮ ᱚᱠᱚᱭᱤᱧ ᱮᱢᱟᱭᱟ ᱱᱚᱣᱟ 50 ᱴᱟᱠᱟ? 50 ᱴᱟᱠᱟᱧ ᱮᱢᱟ ᱯᱮᱭᱟ, ᱚᱠᱚᱭᱤᱧ ᱮᱢᱟᱭᱟ? ᱞᱟᱹᱰᱩ ᱡᱚᱢ ᱯᱮ ᱱᱚᱣᱟ ᱫᱚ᱾ ᱚᱠᱚᱭᱤᱧ ᱮᱢᱟᱭᱟ, ᱢᱟ ᱞᱟᱹᱭ ᱯᱮ᱾ ᱡᱚᱛᱚ ᱦᱚᱲ ᱡᱟᱛᱮ, ᱡᱚᱛᱚ ᱦᱚᱲᱮᱢ ᱡᱚᱢ ᱦᱚᱪᱚ ᱠᱚᱣᱟ, ᱦᱮᱸ? ᱠᱤᱨᱤᱧ ᱠᱟᱛᱮ ᱡᱚᱛᱚ ᱦᱚᱲ ᱯᱮ ᱡᱚᱢᱟ, ᱴᱷᱤᱠ ᱜᱮᱭᱟ? ᱱᱤᱛᱚᱜ ᱜᱮ ᱠᱤᱨᱤᱧ ᱟᱹᱜᱩᱭ ᱯᱮ᱾ ᱟᱞᱮ ᱦᱟᱱᱟᱴᱟᱜ ᱴᱚᱞᱟ ᱞᱮ ᱪᱟᱞᱟᱜ ᱠᱟᱱᱟ ᱫᱟᱬᱟ ᱵᱟᱲᱟᱭ᱾ ᱚᱱᱟᱴᱟᱜ ᱴᱚᱞᱟ ᱨᱮ ᱠᱮᱢᱮᱨᱟᱧ ᱵᱮᱱᱟᱣ ᱵᱟᱲᱟ ᱠᱟᱛᱮ, ᱵᱷᱤᱰᱤᱭᱳ ᱠᱚ ᱵᱮᱱᱟᱣ ᱵᱟᱲᱟ ᱠᱟᱛᱮ ᱦᱤᱡᱩᱜ ᱟᱞᱮ ᱟᱨ ᱧᱮᱞ ᱡᱚᱢ ᱯᱮ ᱟᱯᱮ ᱫᱚ, ᱦᱮᱸ? ᱤᱱᱟᱹᱛᱮ ᱟᱨᱦᱚᱸ ᱦᱮᱡ ᱠᱟᱛᱮ ᱤᱧ ᱧᱟᱢ ᱞᱮᱯᱮ ᱠᱷᱟᱡ ᱡᱚᱢ ᱜᱚᱲᱚ ᱟᱯᱮᱭᱟ ᱯᱮ᱾ ᱱᱚᱜᱼᱚᱭ, ᱪᱮᱫ ᱛᱟᱢ ᱧᱩᱛᱩᱢ ᱵᱟᱹᱵᱩ? ᱤᱧᱟᱹᱜ ᱫᱚ ᱵᱟᱨᱭᱟ ᱧᱩᱛᱩᱢ, ᱢᱟᱱᱮ ᱦᱚᱲ ᱫᱚᱠᱚ ᱦᱚᱦᱚᱣᱟᱹᱧᱟ ᱛᱟᱹᱞᱩ ᱟᱨ ᱫᱤᱠᱩ ᱠᱚ ᱢᱤᱛᱟᱹᱧᱟ ᱨᱟᱢ ᱵᱟᱥᱠᱮ᱾ ᱦᱚᱲ ᱫᱚ ᱛᱟᱹᱞᱩ ᱟᱨ ᱫᱤᱠᱩ ᱫᱚ ᱨᱟᱢ ᱵᱟᱥᱠᱮ? ᱛᱟᱹᱞᱩ ᱫᱚᱠᱚ ᱵᱟᱱᱦᱟᱣ ᱟᱠᱟᱫ ᱛᱤᱧᱟᱹ ᱟᱨ ᱨᱟᱢ ᱵᱟᱥᱠᱮ ᱫᱚ ᱧᱩᱛᱩᱢ ᱠᱟᱱ ᱛᱤᱧᱟᱹ᱾ ᱵᱟᱦᱱᱟᱣ ᱟᱠᱟᱫ ᱛᱟᱢᱟ ᱠᱚ? ᱦᱮᱸ, ᱛᱟᱞᱟᱭᱤᱡ ᱠᱟᱹᱱᱟᱹᱧ ᱥᱮ, ᱟᱫᱚ ᱛᱟᱹᱞᱩ ᱠᱚ ᱢᱤᱛᱟᱹᱧᱟ᱾ ᱟᱪᱪᱷᱟ, ᱟᱪᱪᱷᱟ, ᱟᱪᱪᱷᱟ᱾ ᱟᱵᱚ ᱫᱚ ᱱᱤᱭᱟᱹ ᱧᱩᱛᱩᱢ ᱨᱮ ᱢᱮᱱᱟᱜ ᱜᱮᱭᱟ, ᱢᱟᱨᱟᱝ ᱤᱡ ᱠᱟᱱ ᱠᱷᱟᱡ ᱫᱚ ᱢᱟᱨᱟᱝ ᱵᱟᱹᱵᱩ, ᱛᱟᱞᱟᱭᱤᱡ ᱠᱟᱱ ᱠᱷᱟᱡ ᱫᱚ ᱛᱟᱞᱟ ᱵᱟᱹᱵᱩ, ᱠᱟᱹᱴᱤᱡ ᱤᱡ ᱠᱷᱟᱡ ᱫᱚ ᱦᱩᱰᱤᱧ ᱵᱟᱹᱵᱩ, ᱠᱟᱹᱴᱤᱡ ᱵᱟᱹᱵᱩ, ᱦᱮᱸ, ᱦᱩᱰᱤᱧ ᱢᱟᱹᱭ, ᱢᱟᱨᱟᱝ ᱢᱟᱹᱭ, ᱛᱟᱞᱟ ᱢᱟᱹᱭ, ᱱᱚᱝᱠᱟ ᱢᱮᱱᱟᱜᱼᱟ᱾ ᱛᱚ ᱡᱟᱭᱦᱳᱠ, ᱚᱱᱠᱟᱱᱟᱜ ᱧᱩᱛᱩᱢ ᱛᱟᱦᱮᱱ ᱜᱮᱭᱟ᱾